ᱡᱚᱦᱟᱨ ᱜᱮ ᱥᱟᱱᱟᱢ ᱠᱚ, ᱡᱚᱦᱟᱨ ᱜᱮ᱾ ᱫᱤᱥ ᱦᱩᱫᱤᱥ ᱪᱮᱱᱮᱞ ᱠᱷᱚᱱᱟᱜ ᱤᱧ ᱞᱟᱹᱭᱮᱜᱼᱟ, ᱥᱟᱶᱨᱤ ᱦᱮᱢᱵᱨᱚᱢ, ᱟᱵᱚ ᱠᱚ ᱥᱟᱢᱟᱝ ᱨᱮ ᱢᱤᱫᱴᱟᱝ ᱜᱷᱟᱨᱮᱞᱩ ᱱᱩᱥᱠᱟᱧ ᱟᱹᱜᱩᱭᱮᱜᱼᱟ᱾ ᱛᱚ ᱜᱷᱟᱨᱮᱞᱩ ᱱᱩᱥᱠᱟ ᱫᱚ ᱱᱤᱛᱚᱜ ᱫᱚ ᱱᱚᱝᱠᱟᱱᱟᱜ ᱤᱧ ᱟᱹᱜᱩ ᱟᱠᱟᱫᱼᱟ, ᱜᱮᱥᱴᱤᱠ, ᱡᱟᱦᱟᱸ ᱠᱚ ᱜᱮᱥᱴᱤᱠ ᱵᱚᱱ ᱢᱮᱛᱟᱜ ᱠᱟᱱᱟ᱾ ᱱᱤᱛᱚᱜ ᱜᱮᱥ, ᱮᱥᱤᱰᱤᱴᱤ, ᱚᱢᱵᱚᱞ, ᱵᱚᱫᱦᱚᱡᱚᱢ ᱱᱤᱛᱚᱜ ᱱᱩᱱᱟᱹᱜ ᱵᱟᱹᱲᱛᱤ ᱠᱟᱱᱟ, ᱱᱩᱱᱟᱹᱜ ᱜᱷᱚᱨᱮ ᱜᱷᱚᱨᱮ ᱥᱮ ᱱᱩᱱᱟᱹᱜ ᱡᱚᱛᱚ ᱦᱚᱲ ᱚᱲᱟᱜ ᱨᱮᱜᱮ ᱱᱚᱣᱟ ᱜᱮᱥᱴᱤᱠ ᱵᱟᱠᱷᱨᱟ ᱨᱮᱱᱟᱜ ᱥᱤᱠᱟᱭᱚᱛ ᱫᱚ ᱡᱚᱛᱚ ᱦᱚᱲ ᱴᱷᱮᱱ ᱜᱮ ᱦᱮᱱᱟᱜᱼᱟ, ᱜᱮᱥ ᱵᱟᱠᱷᱨᱟ ᱛᱮ᱾ ᱛᱚ ᱱᱚᱣᱟ ᱜᱮᱥ ᱡᱟᱦᱟᱸ ᱚᱥᱩᱵᱤᱫᱷᱟᱭᱮᱫ ᱵᱚᱱᱟ, ᱚᱱᱟ ᱞᱟᱹᱜᱤᱫ ᱜᱮ ᱤᱧ ᱵᱟᱨ ᱠᱟᱛᱷᱟ ᱟᱵᱚᱧ ᱜᱟᱞᱢᱟᱨᱟᱣ ᱟᱵᱚᱱ ᱠᱟᱱᱟ᱾ ᱛᱚ ᱱᱚᱣᱟ ᱵᱟᱨ ᱠᱟᱛᱷᱟ ᱟᱸᱡᱚᱢ ᱯᱩᱨᱟᱹᱣ ᱛᱤᱧ ᱯᱮ, ᱵᱷᱤᱰᱤᱭᱳ ᱧᱮᱞ ᱯᱩᱨᱟᱹᱣ ᱛᱤᱧ ᱯᱮ, ᱟᱨ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱦᱮᱸ, ᱟᱨ ᱥᱟᱵᱥᱠᱨᱟᱭᱤᱵ ᱯᱮ᱾ ᱛᱚ ᱞᱟᱹᱭᱮᱫ ᱟᱹᱧ ᱜᱮᱥ ᱵᱟᱠᱷᱨᱟ ᱛᱮ, ᱱᱚᱜᱼᱚᱭ ᱡᱮ ᱟᱹᱰᱤ ᱡᱳᱨ ᱜᱮᱥᱚᱜ ᱠᱟᱱᱟ, ᱜᱮᱥ ᱨᱮᱱᱟᱜ ᱨᱟᱱ ᱫᱚ ᱱᱤᱡᱮ ᱜᱮ ᱢᱮᱱᱴᱮᱱ ᱛᱮᱵᱚ ᱫᱚᱦᱚ ᱞᱮᱠᱷᱟᱱ ᱟᱹᱰᱤ ᱵᱮᱥᱚᱜᱼᱟ᱾ ᱦᱮᱸ, ᱡᱮᱢᱚᱱ ᱡᱚᱢ ᱚᱛᱤᱨᱤᱠᱛᱚ ᱵᱟᱵᱚ ᱡᱚᱢᱟ, ᱦᱮᱸ, ᱠᱤᱪᱷᱩ ᱞᱟᱡ ᱨᱮ ᱡᱟᱭᱜᱟ ᱫᱚᱦᱚ ᱠᱟᱛᱮ ᱵᱚ ᱡᱚᱢᱟ᱾ ᱱᱚᱣᱟ ᱚᱛᱤᱨᱤᱠᱛᱚ ᱡᱚᱢ ᱵᱟᱭ ᱵᱩᱜᱤᱭᱟ᱾ ᱟᱨ ᱚᱱᱠᱟᱱᱟᱜ ᱟᱞᱚᱵᱤᱱ ᱡᱚᱢᱟ ᱡᱟᱦᱟᱸ ᱜᱮᱥ ᱠᱟᱱᱟ᱾ ᱜᱮᱥ ᱫᱚ ᱪᱮᱫ ᱠᱚᱛᱮ? ᱡᱮᱢᱚᱱ ᱡᱤᱞ ᱵᱤᱱ ᱡᱚᱢ ᱟᱠᱟᱜᱼᱟ ᱟᱨ ᱱᱚᱛᱮ ᱛᱚᱣᱟ ᱵᱤᱱ ᱧᱩᱭᱟ, ᱛᱟᱦᱚᱞᱮ ᱠᱷᱟᱱ ᱢᱟᱛᱚ ᱟᱹᱰᱤ ᱚᱥᱩᱵᱤᱫᱷᱟ ᱨᱮᱱᱟᱜ ᱠᱟᱛᱷᱟ᱾ ᱮᱠᱫᱚᱢ ᱱᱚᱣᱟ ᱫᱚ ᱟᱞᱚᱯᱮ ᱧᱩᱭ ᱛᱟᱵᱚᱱᱟ᱾ ᱡᱤᱞ ᱡᱚᱢ ᱠᱟᱛᱮ ᱫᱚ ᱛᱚᱣᱟ ᱨᱮᱱᱟᱜ ᱡᱟᱦᱟᱱ ᱡᱤᱱᱤᱥ ᱜᱮ, ᱛᱚᱣᱟ ᱨᱮᱱᱟᱜ ᱡᱤᱱᱤᱥ ᱫᱚ ᱟᱞᱚᱯᱮ ᱡᱚᱢᱟ᱾ ᱟᱨ ᱱᱚᱝᱠᱟ ᱵᱤᱞᱤ ᱦᱚᱸ, ᱵᱤᱞᱤ ᱛᱚᱣᱟ ᱫᱚ ᱟᱹᱰᱤ ᱵᱮᱥᱟ᱾ ᱤᱠᱷᱟᱹᱱ ᱱᱚᱣᱟ ᱦᱟᱹᱠᱩ ᱥᱟᱞᱟᱜ ᱵᱤᱞᱤ ᱦᱚᱸ ᱤᱧᱟᱹᱜ ᱩᱭᱦᱟᱹᱨ ᱛᱮ ᱵᱟᱝ ᱡᱚᱢ ᱜᱮ ᱵᱩᱜᱤᱭᱟ᱾ ᱦᱮᱸ, ᱦᱟᱹᱠᱩ ᱥᱟᱞᱟᱜ ᱵᱤᱞᱤ᱾ ᱡᱩᱫᱤ ᱨᱮᱦᱚᱸ, ᱮᱱ ᱨᱮᱦᱚᱸ ᱱᱚᱣᱟ ᱠᱚ ᱡᱚᱢ ᱨᱮᱵᱚ ᱫᱷᱮᱭᱟᱱ ᱢᱟ᱾ ᱟᱨ ᱡᱟᱦᱟᱱᱟᱜ ᱜᱮ ᱵᱚ ᱡᱚᱢᱟ ᱠᱟᱹᱴᱤᱡ ᱛᱚᱜᱚᱡ ᱛᱚᱜᱚᱡ ᱛᱮ ᱥᱮ ᱥᱤᱵᱤᱞ ᱥᱟᱞᱟᱜ ᱠᱟᱹᱴᱤᱡ ᱫᱷᱮᱭᱟᱱ ᱠᱟᱛᱮ ᱩᱞᱤ ᱫᱟᱜ ᱠᱚ ᱥᱟᱨᱥᱟᱣ ᱥᱟᱞᱟᱜ ᱵᱚ ᱡᱚᱢ ᱢᱟ᱾ ᱛᱚ ᱩᱞᱤ ᱫᱟᱜ ᱟᱹᱰᱤ ᱱᱚᱣᱟ ᱦᱚᱡᱚᱢᱚᱜ ᱵᱟᱠᱷᱨᱟ ᱛᱮ ᱟᱹᱰᱤ ᱵᱮᱥ ᱨᱟᱱ ᱠᱟᱱᱟ ᱱᱚᱣᱟ ᱜᱮ᱾ ᱛᱚ ᱵᱮᱥ ᱛᱚᱜᱚᱡ ᱛᱚᱜᱚᱡ ᱛᱮᱵᱚ ᱡᱚᱢᱟ, ᱛᱤᱱᱟᱹᱜ ᱜᱮᱵᱚ ᱛᱚᱜᱚᱡᱟ ᱩᱱᱟᱹᱜ ᱜᱮ ᱟᱵᱚᱣᱟᱜ ᱦᱚᱡᱚᱢ ᱥᱚᱠᱛᱤ ᱵᱮᱥ ᱛᱟᱦᱮᱱᱟ᱾ ᱟᱨ ᱟᱹᱛᱩ ᱫᱤᱥᱚᱢ ᱨᱮᱫᱚ ᱰᱷᱮᱨ ᱫᱚ ᱵᱟᱝᱠᱚ ᱜᱮᱥᱚᱜᱼᱟ᱾ ᱪᱮᱫᱟᱜ ᱞᱟᱹᱭ ᱢᱮ, ᱩᱱᱠᱩ ᱫᱚ ᱥᱟᱨᱤᱨᱤᱠ ᱯᱚᱨᱤᱥᱨᱚᱢ ᱥᱮ ᱠᱟᱹᱢᱤ ᱠᱟᱹᱥᱱᱤ ᱛᱮ ᱱᱚᱝᱠᱟ ᱪᱮᱦᱨᱟ ᱠᱚ ᱦᱚᱲᱢᱚ ᱠᱚ ᱫᱚᱦᱚ ᱠᱟᱜᱼᱟ᱾ ᱠᱟᱹᱢᱤ ᱞᱮᱠᱷᱟᱱ ᱠᱤᱝᱵᱟ ᱦᱚᱲᱢᱚ ᱞᱟᱲᱟᱣ ᱞᱮᱱᱠᱷᱟᱱ ᱚᱱᱟ ᱟᱵᱚᱣᱟᱜ ᱦᱚᱡᱚᱢ ᱥᱚᱠᱛᱤ ᱟᱹᱰᱤ ᱪᱮᱦᱨᱟ ᱠᱮᱴᱮᱡᱚᱜᱼᱟ᱾ ᱩᱱᱠᱩᱣᱟᱜ ᱱᱚᱝᱠᱟ ᱪᱮᱦᱨᱟ ᱠᱮᱴᱮᱡᱼᱟ ᱦᱚᱡᱚᱢ ᱥᱚᱠᱛᱤ, ᱚᱱᱟ ᱠᱷᱟᱹᱛᱤᱨ ᱩᱱᱠᱩ ᱫᱚ ᱰᱷᱮᱨ ᱵᱟᱝ ᱠᱚ ᱜᱮᱥᱚᱜᱼᱟ᱾ ᱟᱨ ᱡᱟᱦᱟᱸᱭ ᱠᱚ ᱦᱚᱲᱢᱚ ᱨᱮᱱᱟᱜ ᱠᱟᱹᱢᱤ ᱥᱮ ᱦᱚᱲᱢᱚ ᱫᱟᱲᱮ ᱵᱟᱝ ᱵᱚᱱ ᱤᱭᱟᱹᱭᱟ, ᱯᱚᱨᱤᱥᱨᱚᱢᱟ, ᱩᱱᱠᱩ ᱠᱚᱜᱮ ᱱᱚᱣᱟ ᱜᱮᱥ ᱥᱟᱞᱟᱜ ᱫᱚ ᱟᱹᱰᱤ ᱢᱩᱥᱠᱤᱞ ᱧᱚᱜ ᱵᱚᱱ ᱯᱟᱲᱟᱜᱼᱟ᱾ ᱛᱚ ᱩᱱᱠᱩ ᱱᱚᱝᱠᱟ ᱡᱟᱦᱟᱱᱟᱜ ᱜᱮ ᱡᱚᱢ ᱱᱚᱝᱠᱟ ᱛᱚᱜᱚᱡ ᱛᱚᱜᱚᱡ ᱛᱮᱠᱚ ᱡᱚᱢᱟ᱾ ᱦᱮᱸ, ᱛᱚᱜᱚᱡ ᱛᱚᱜᱚᱡ ᱛᱮ ᱡᱚᱢ ᱛᱟᱵᱚᱱ ᱯᱮ᱾ ᱟᱨ ᱱᱚᱣᱟ ᱜᱮᱥ ᱵᱟᱠᱷᱨᱟ ᱛᱮᱫᱚ ᱤᱧᱟᱹᱜ ᱫᱤᱥ ᱦᱩᱫᱤᱥ ᱛᱮᱫᱚ, ᱱᱚᱣᱟ ᱢᱚᱥᱞᱟ ᱠᱚᱦᱚᱸ ᱠᱟᱹᱴᱤᱡ ᱫᱷᱮᱭᱟᱱ ᱛᱮᱵᱚ ᱞᱟᱜᱟᱣ ᱢᱟ᱾ ᱱᱚᱣᱟ ᱜᱚᱨᱚᱢ ᱢᱚᱥᱞᱟ ᱠᱚ, ᱡᱟᱦᱟᱸ ᱯᱮᱠᱮᱴ ᱵᱟᱞᱟ ᱢᱚᱥᱞᱟ, ᱚᱱᱟ ᱠᱚᱫᱚ ᱵᱟᱝᱵᱚᱱ ᱵᱮᱵᱚᱦᱟᱨ ᱠᱷᱟᱱ ᱵᱷᱟᱹᱜᱤᱜᱼᱟ᱾ ᱡᱟᱦᱟᱸ ᱟᱵᱚᱣᱟᱜ ᱦᱮᱱᱟᱜᱼᱟ, ᱚᱱᱟᱜᱮ ᱟᱛᱟ ᱠᱟᱛᱮᱫ ᱠᱤᱝᱵᱟ ᱞᱚᱞᱚ ᱧᱚᱜ ᱠᱟᱛᱮᱫ ᱯᱤᱥᱟᱹᱣ ᱠᱟᱜ ᱠᱷᱟᱱ ᱟᱹᱰᱤ ᱱᱟᱯᱟᱭ᱾ ᱱᱚᱣᱟ ᱯᱮᱠᱮᱴ ᱢᱚᱥᱞᱟ ᱟᱹᱰᱤ ᱫᱤᱱ ᱠᱚᱨᱮᱱᱟᱜ ᱠᱚ ᱤᱭᱟᱹ ᱠᱟᱜᱼᱟ, ᱚᱱᱟ ᱠᱚ ᱜᱮᱥᱟ ᱵᱮᱥᱤ᱾ ᱛᱚ ᱤᱧ ᱛᱮᱦᱮᱧ ᱱᱚᱣᱟ ᱜᱮᱥ ᱵᱟᱠᱷᱨᱟ ᱛᱮ ᱡᱩᱫᱤ ᱜᱮ ᱱᱚᱝᱠᱟ ᱵᱚᱱ ᱚᱥᱩᱵᱤᱫᱷᱟᱜ ᱠᱟᱱᱟ ᱡᱟᱦᱟᱸᱭ, ᱛᱚ ᱩᱱᱠᱩ ᱠᱚ ᱤᱧᱤᱧ ᱥᱟᱡᱮᱥᱮᱫ ᱠᱚᱣᱟ, ᱡᱮᱢᱚᱱ ᱱᱚᱣᱟ ᱢᱩᱞᱟᱹ ᱟᱹᱰᱤ ᱵᱮᱥ ᱨᱟᱱ ᱜᱮᱥ ᱵᱟᱠᱷᱨᱟ, ᱢᱩᱞᱟᱹ ᱟᱹᱰᱤ ᱵᱮᱥ ᱨᱟᱱ᱾ ᱡᱩᱫᱤ ᱡᱟᱦᱟᱸᱭ ᱠᱚ ᱱᱚᱝᱠᱟ ᱯᱮ ᱜᱮᱥᱚᱜ ᱠᱟᱱᱟ, ᱛᱚ ᱩᱱᱠᱩ ᱢᱤᱫᱴᱟᱝ ᱥᱮᱛᱟᱜ ᱨᱮ ᱢᱩᱞᱟᱹ ᱡᱚᱢ ᱯᱮ᱾ ᱢᱩᱞᱟᱹ ᱵᱮᱥ ᱟᱹᱨᱩᱵ ᱯᱷᱟᱨᱪᱟ ᱠᱟᱛᱮ, ᱦᱮᱸ, ᱢᱩᱞᱟᱹ ᱵᱮᱥ ᱟᱹᱨᱩᱵ ᱯᱷᱟᱨᱪᱟ ᱠᱟᱛᱮ ᱚᱱᱟ ᱨᱮᱦᱮᱫ ᱥᱮᱫ ᱠᱚ ᱥᱟᱯᱷᱟ ᱠᱟᱛᱮ ᱟᱨ ᱱᱤᱵᱩ ᱛᱮᱱᱟᱜ ᱞᱟᱜᱟᱣᱟᱜ ᱵᱤᱱ, ᱦᱮᱸ, ᱟᱨ ᱵᱟᱠᱷᱟᱱ ᱥᱚᱱᱫᱷᱟ ᱱᱚᱢᱚᱠ ᱛᱮᱱᱟᱜ ᱞᱟᱜᱟᱣᱟᱜ ᱵᱤᱱ, ᱦᱮᱸ, ᱵᱤᱴ ᱱᱩᱱ ᱛᱮᱱᱟᱜ ᱞᱟᱜᱟᱣᱟᱜ ᱵᱤᱱ ᱟᱨ ᱛᱚᱜᱚᱡ ᱠᱟᱛᱮ ᱡᱚᱢ ᱵᱤᱱ᱾ ᱚᱱᱮ ᱡᱮ ᱛᱚᱜᱚᱡᱚᱜᱼᱟ, ᱚᱱᱮ ᱡᱮ ᱛᱚᱜᱚᱡ ᱛᱚᱜᱚᱡ ᱛᱮᱢ ᱡᱚᱢᱟ, ᱚᱱᱟ ᱟᱹᱰᱤ ᱨᱟᱱᱟ᱾ ᱦᱮᱸ, ᱛᱚᱜᱚᱡ ᱛᱚᱜᱚᱡ ᱛᱮᱜᱮ ᱟᱹᱰᱤ ᱵᱮᱥ ᱨᱟᱱᱟ ᱱᱚᱣᱟ ᱜᱮᱥ ᱵᱟᱠᱷᱨᱟ ᱛᱮᱫᱚ᱾ ᱡᱩᱫᱤ ᱨᱮᱦᱚᱸ ᱵᱟᱝ ᱛᱚᱜᱚᱡ ᱫᱟᱲᱮᱭᱟᱜᱼᱟᱭ ᱡᱟᱦᱟᱸᱭ, ᱡᱟᱦᱟᱸᱭ ᱵᱟᱭ ᱛᱚᱜᱚᱡ ᱫᱟᱲᱮᱭᱟᱜᱼᱟ, ᱛᱟᱦᱚᱞᱮ ᱩᱱᱤ ᱫᱚ ᱜᱮᱥ ᱡᱟᱦᱟᱸ ᱞᱮᱠᱟ ᱨᱚᱥ ᱚᱰᱚᱠ ᱠᱟᱛᱮ ᱟᱨ ᱚᱱᱟ ᱨᱮᱱᱟᱜ ᱵᱟᱨ ᱰᱚᱵᱚᱠ ᱫᱟᱜ ᱢᱮᱥᱟ ᱠᱟᱛᱮ ᱚᱱᱟᱭ ᱧᱩᱭ ᱢᱟᱭ ᱠᱟᱹᱡ ᱠᱟᱹᱡ ᱛᱮ, ᱛᱟᱦᱚᱞᱮ ᱠᱷᱟᱱ ᱜᱮ ᱚᱱᱟ ᱦᱚᱸ ᱜᱮᱥ ᱨᱮᱱᱟᱜ ᱟᱹᱰᱤ ᱵᱮᱥᱮ ᱠᱟᱹᱢᱤᱭᱟᱭ᱾ ᱟᱨ ᱱᱚᱝᱠᱟ ᱡᱟᱦᱟᱸ ᱥᱮᱛᱟᱜ ᱢᱤᱫᱴᱟᱝ ᱢᱩᱞᱟᱹ ᱡᱚᱢ ᱵᱤᱱ, ᱮᱠᱷᱮᱱ ᱞᱟᱡ ᱨᱮ ᱵᱮᱨᱮᱫ ᱠᱟᱛᱮ ᱫᱟᱹᱛᱟᱹᱱᱤ ᱯᱷᱟᱨᱪᱟ ᱠᱟᱛᱮ ᱢᱤᱫᱴᱟᱝ ᱢᱩᱞᱟᱹ, ᱟᱨ ᱟᱹᱭᱩᱵ ᱢᱟᱲᱟᱝ, ᱡᱮᱢᱚᱱ ᱡᱟᱹᱯᱤᱫ ᱢᱟᱲᱟᱝ ᱨᱮ ᱢᱤᱫᱴᱟᱝ ᱜᱟᱡᱚᱨ ᱡᱚᱢ ᱵᱤᱱ᱾ ᱥᱮᱛᱟᱜ ᱢᱤᱫᱴᱟᱝ ᱢᱩᱞᱟᱹ ᱡᱚᱢ ᱵᱤᱱ, ᱟᱹᱭᱩᱵ ᱢᱤᱫᱴᱟᱝ ᱜᱟᱡᱚᱨ ᱡᱚᱢ ᱵᱤᱱ᱾ ᱟᱨ ᱜᱟᱡᱚᱨ ᱵᱤᱱ ᱡᱚᱢ ᱠᱟᱜ ᱥᱮ, ᱛᱟᱭᱚᱢ ᱫᱚ ᱜᱟᱯᱟ ᱥᱮᱛᱟᱜ ᱱᱩᱱᱟᱹᱜ ᱪᱮᱦᱨᱟ ᱵᱤᱱ ᱡᱷᱟᱲᱟᱣ ᱯᱷᱟᱨᱪᱟᱜᱼᱟ᱾ ᱛᱟᱭᱚᱢ ᱫᱚ ᱚᱱᱠᱟ ᱚᱱᱠᱟ ᱛᱮᱜᱮ ᱚᱱᱟ ᱜᱮᱥ ᱡᱤᱱᱤᱥᱴᱟᱜ ᱫᱚ ᱡᱷᱚᱛᱚ ᱥᱟᱯᱷᱟᱜ ᱛᱟᱹᱵᱤᱱᱟ᱾ ᱛᱚ ᱱᱚᱣᱟ ᱢᱩᱞᱟᱹ ᱟᱨ ᱜᱟᱡᱚᱨ ᱵᱚᱱ ᱫᱷᱮᱭᱟᱱ ᱠᱟᱜ ᱢᱟ ᱱᱚᱣᱟ ᱜᱮᱥ ᱵᱟᱠᱷᱨᱟ ᱛᱮ᱾ ᱟᱨᱚ ᱡᱩᱫᱤ ᱵᱤᱱ ᱞᱟᱹᱭᱟ ᱡᱟᱦᱟᱱᱟᱜ ᱚᱱᱠᱟ ᱮᱴᱟᱜ ᱱᱩᱥᱠᱟ ᱫᱚ, ᱚᱱᱟ ᱡᱩᱫᱤ ᱵᱟᱹᱱᱩᱜᱼᱟ, ᱵᱟᱹᱵᱤᱱ ᱤᱭᱟᱹ ᱫᱟᱲᱮᱭᱟᱜ ᱠᱟᱱᱟ, ᱡᱚᱜᱟᱲ ᱫᱟᱲᱮᱭᱟᱜ ᱠᱟᱱᱟ, ᱛᱟᱦᱚᱞᱮ ᱡᱟᱦᱟᱸ ᱱᱚᱣᱟ ᱟᱵᱚ ᱚᱲᱟᱜ ᱨᱮ ᱡᱤᱨᱟᱹ ᱟᱨ ᱟᱡᱽᱣᱟᱱ ᱟᱨ ᱥᱚᱸᱯ, ᱦᱮᱸ, ᱡᱤᱨᱟᱹ ᱟᱨ ᱫᱷᱩᱱᱤᱭᱟᱹ, ᱟᱡᱽᱣᱟᱱ, ᱱᱤᱭᱟᱹ ᱯᱮᱭᱟ ᱡᱤᱱᱤᱥ, ᱦᱮᱸ, ᱡᱤᱨᱟᱹ, ᱟᱡᱽᱣᱟᱱ ᱟᱨ ᱥᱚᱸᱯ, ᱦᱮᱸ, ᱱᱚᱣᱟ ᱯᱮᱭᱟ ᱡᱤᱱᱤᱥ ᱵᱚ ᱞᱟᱜᱟᱣ ᱞᱮᱠᱷᱟᱱ ᱜᱮ, ᱱᱚᱣᱟ ᱱᱟᱥᱮᱱᱟᱜ ᱮᱠᱮᱱ ᱪᱮᱞᱟᱝ ᱨᱮ ᱠᱟᱹᱴᱤᱡ ᱟᱛᱟ ᱧᱚᱜ ᱠᱟᱛᱮ ᱟᱨ ᱚᱱᱟ ᱯᱤᱥᱟᱹᱣ ᱵᱤᱱ, ᱡᱟᱦᱟᱱᱟᱜ ᱨᱮ ᱨᱤᱫ ᱜᱩᱸᱰᱟᱹ ᱠᱟᱜ ᱵᱤᱱ ᱟᱨ ᱵᱤᱴ ᱱᱩᱱ ᱞᱟᱜᱟᱣᱟᱜ ᱵᱤᱱ 3 ᱪᱟᱢᱚᱪ ᱜᱟᱱ, ᱡᱮᱢᱚᱱ ᱚᱱᱟ ᱡᱤᱨᱟᱹ 3 ᱪᱟᱢᱚᱪ, ᱡᱤᱨᱟᱹ 3 ᱪᱟᱢᱚᱪ ᱵᱤᱱ ᱞᱟᱜᱟᱣ ᱠᱮᱜᱼᱟ, ᱦᱮᱸ, ᱟᱨ ᱱᱚᱜᱼᱚᱭ ᱫᱷᱩᱱᱤᱭᱟᱹ 3 ᱪᱟᱢᱚᱪ, ᱡᱩᱫᱤ ᱟᱹᱰᱤ ᱫᱤᱱ ᱨᱮᱱᱟᱜ ᱵᱤᱱ ᱵᱮᱱᱟᱣ ᱠᱟᱜ ᱠᱷᱟᱱ, ᱟᱨ ᱱᱚᱣᱟ ᱟᱡᱽᱣᱟᱱ, ᱦᱮᱸ, ᱟᱨ ᱱᱚᱣᱟ ᱥᱚᱸᱯ, ᱦᱮᱸ᱾ ᱫᱟᱲᱮᱭᱟᱜ ᱠᱷᱟᱱ ᱵᱤᱱ ᱱᱚᱣᱟ ᱯᱩᱱᱭᱟᱹ ᱡᱤᱱᱤᱥ ᱜᱮ ᱢᱮᱥᱟᱭ ᱵᱤᱱ, ᱟᱨ ᱵᱟᱠᱷᱟᱱ ᱫᱚ ᱱᱚᱣᱟ ᱡᱤᱨᱟᱹ ᱵᱟᱝ ᱵᱤᱱ ᱞᱟᱹᱭ ᱠᱷᱟᱱ ᱫᱷᱩᱱᱤᱭᱟᱹ ᱦᱚᱸ ᱟᱹᱰᱤ ᱵᱮᱥᱟ᱾ ᱦᱮᱸ, ᱱᱤᱭᱟᱹ ᱠᱚ ᱞᱟᱜᱟᱣ ᱠᱟᱛᱮ ᱱᱚᱣᱟ ᱠᱚ ᱟᱹᱰᱤ ᱜᱮᱥ ᱵᱟᱠᱷᱨᱟ ᱛᱮ ᱟᱹᱰᱤ ᱵᱮᱥ᱾ ᱱᱚᱣᱟ ᱡᱮᱢᱚᱱ 2 2 ᱪᱟᱢᱚᱪ ᱠᱟᱛᱮ ᱠᱤᱝᱵᱟ 3 3 ᱪᱟᱢᱚᱪ ᱠᱟᱛᱮ ᱢᱤᱫ ᱴᱷᱮᱱ ᱠᱟᱛᱮ ᱚᱱᱟ ᱮᱠᱷᱮᱱ ᱪᱮᱞᱟᱝ ᱨᱮ ᱟᱛᱟ ᱧᱚᱜ ᱵᱤᱱ, ᱟᱨ ᱡᱮᱢᱚᱱ 3 ᱪᱟᱢᱚᱪ ᱵᱤᱱ ᱞᱟᱜᱟᱣ ᱠᱟᱜᱼᱟ, ᱚᱱᱟ 3 ᱪᱟᱢᱚᱪ ᱦᱤᱥᱟᱹᱵ ᱛᱮᱜᱮ ᱱᱚᱣᱟ ᱵᱤᱴ ᱱᱩᱱ ᱠᱤᱝᱵᱟ ᱥᱚᱱᱫᱷᱟ ᱱᱚᱢᱚᱠ, ᱡᱟᱦᱟᱱᱟᱜ ᱱᱚᱣᱟ ᱵᱩᱞᱩᱝ ᱵᱚᱱ ᱞᱟᱜᱟᱣᱟᱜ ᱢᱟ, ᱟᱨ ᱚᱱᱟ ᱤᱭᱟᱹ ᱜᱩᱸᱰᱟᱹ ᱠᱟᱛᱮ ᱵᱚᱱ ᱫᱚᱦᱚ ᱠᱟᱜᱼᱟ᱾ ᱟᱨ ᱡᱮᱭᱥᱮ ᱪᱮᱠᱟ ᱪᱮᱠᱟ ᱜᱮ ᱫᱟᱠᱟ ᱡᱚᱢ ᱯᱚᱨᱮ ᱠᱟᱹᱴᱤᱡ ᱵᱚᱱ ᱛᱟᱯᱟᱜᱟᱜ ᱠᱷᱟᱱ ᱜᱮ, ᱟᱨ ᱛᱟᱭᱚᱢ ᱫᱚ ᱚᱱᱟ ᱦᱚᱸ ᱵᱮᱥ ᱜᱮ ᱠᱟᱹᱢᱤᱭᱟ᱾ ᱛᱚ ᱱᱚᱜᱼᱚ ᱱᱚᱝᱠᱟᱱᱟᱜ ᱜᱮᱥ ᱵᱟᱠᱷᱨᱟ ᱫᱚ, ᱦᱮᱸ᱾ ᱟᱨ ᱢᱤᱫᱴᱟᱝ ᱤᱧ ᱞᱟᱹᱭᱮᱜᱼᱟ ᱡᱮ ᱡᱩᱫᱤ ᱡᱟᱦᱟᱸᱭ ᱱᱚᱣᱟ ᱜᱮᱥ ᱵᱟᱠᱷᱨᱟ ᱛᱮ ᱠᱤᱝᱵᱟ ᱨᱟᱱ ᱡᱚᱢ ᱠᱚᱛᱮ ᱥᱟᱭᱤᱰ ᱤᱯᱷᱮᱠᱴ ᱛᱮ ᱡᱟᱦᱟᱱᱟᱜ ᱛᱮᱜᱮ ᱴᱟᱴᱠᱟ ᱟᱨ ᱵᱮᱥ ᱦᱚᱲᱢᱚ ᱡᱤᱣᱤ ᱜᱮ ᱴᱟᱴᱠᱟ ᱜᱮ ᱞᱟᱡ ᱯᱷᱩᱞᱟᱹᱣ ᱮᱱ ᱛᱟᱭᱟ᱾ ᱞᱟᱡ ᱯᱷᱩᱞᱟᱹᱣ ᱮᱱ ᱛᱟᱭᱟ ᱠᱤᱝᱵᱟ ᱴᱟᱴᱠᱟ ᱜᱮ ᱫᱚᱢᱮ ᱞᱟᱡ ᱦᱟᱹᱥᱩᱭᱮ ᱠᱟᱱᱟ, ᱚᱱᱟ ᱜᱮᱥᱴᱨᱤᱠ ᱠᱷᱟᱹᱛᱤᱨ ᱛᱮ᱾ ᱩᱱᱤ ᱴᱷᱤᱠᱟᱹᱭᱮᱫᱼᱟ ᱚᱱᱟ ᱫᱚ ᱜᱮᱥᱴᱨᱤᱠ ᱠᱷᱟᱹᱛᱤᱨ ᱛᱮ ᱱᱚᱝᱠᱟ ᱴᱟᱴᱠᱟ ᱦᱟᱹᱥᱩᱭᱮ ᱠᱟᱱᱟ ᱟᱨ ᱱᱚᱣᱟ ᱞᱟᱡ ᱯᱷᱩᱞᱟᱹᱣ ᱠᱟᱱᱟ᱾ ᱞᱟᱡ ᱠᱚ ᱰᱚᱵ ᱰᱚᱵ ᱥᱟᱰᱮ ᱠᱟᱱᱟ, ᱦᱮᱸ, ᱰᱚᱵ ᱰᱚᱵ ᱥᱟᱰᱮ ᱠᱟᱱᱟ, ᱟᱹᱰᱤ ᱡᱳᱨ ᱯᱷᱩᱞᱟᱹᱣ, ᱪᱮᱛᱟᱱ ᱥᱮᱫ ᱜᱮ ᱯᱷᱩᱞᱟᱹᱜ ᱠᱟᱱᱟ, ᱪᱮᱛᱟᱱ ᱥᱮᱫ ᱜᱮ, ᱦᱮᱸ᱾ ᱟᱨ ᱚᱱᱠᱟ ᱡᱟᱦᱟᱸᱭ ᱵᱚᱱ ᱰᱚᱵ ᱰᱚᱵ ᱚᱱᱠᱟ ᱯᱷᱩᱞᱟᱹᱜᱼᱟ, ᱥᱟᱰᱮᱭᱟ ᱰᱷᱟᱣ ᱠᱚ, ᱦᱮᱸ, ᱛᱚ ᱱᱚᱣᱟ ᱫᱚ ᱫᱚᱢᱮ ᱡᱳᱨ ᱜᱮ ᱜᱮᱥ ᱪᱮᱛᱟᱱ ᱥᱮᱫ ᱨᱟᱠᱟᱵ ᱠᱟᱱᱟ᱾ ᱛᱚ ᱚᱱᱟ ᱞᱟᱹᱜᱤᱫ ᱛᱮᱫᱚ ᱟᱹᱰᱤ ᱦᱚᱲ ᱜᱮ ᱱᱚᱣᱟ ᱤᱱᱳ ᱠᱚ ᱟᱹᱜᱩ ᱠᱟᱛᱮᱫ ᱠᱚ ᱞᱮᱣᱦᱟ ᱠᱟᱛᱮᱫ ᱠᱚ ᱧᱩᱭᱮᱫᱼᱟ᱾ ᱦᱮᱸ᱾ ᱤᱠᱷᱟᱹᱱ ᱫᱚ ᱚᱱᱟ ᱤᱱᱳ ᱫᱚ ᱤᱧ ᱫᱚ ᱵᱟᱝ ᱤᱧ ᱞᱟᱜᱟᱣᱟ᱾ ᱛᱚ ᱚᱱᱟ ᱵᱟᱠᱷᱨᱟ ᱛᱮ ᱟᱵᱚ ᱱᱚᱣᱟ ᱚᱲᱟᱜ ᱨᱮᱱᱟᱜ ᱡᱟᱦᱟᱸ ᱦᱮᱱᱟᱜᱼᱟ, ᱚᱱᱟ ᱛᱮᱜᱮ ᱟᱹᱰᱤ ᱵᱮᱥ ᱚᱱᱟ ᱡᱟᱦᱟᱸ ᱯᱷᱩᱞᱟᱹᱣ ᱟᱠᱟᱱ ᱡᱤᱱᱤᱥ, ᱚᱱᱟ ᱦᱚᱸᱭ ᱪᱚᱯᱚᱫᱟᱭ ᱟᱨ ᱴᱟᱴᱠᱟ ᱡᱟᱦᱟᱸ ᱚᱥᱩᱵᱤᱫᱷᱟᱭ ᱵᱩᱡᱷᱟᱹᱣᱮᱫᱼᱟᱭ, ᱚᱱᱟ ᱦᱚᱸᱭ ᱵᱮᱥᱚᱜᱼᱟ᱾ ᱛᱚ ᱚᱱᱟ ᱫᱚ ᱱᱚᱝᱠᱟᱱᱟᱜ ᱱᱩᱥᱠᱟ ᱠᱟᱱᱟ, ᱡᱮᱢᱚᱱ ᱚᱱᱮ ᱟᱡᱚᱣᱟᱱ, ᱦᱮᱸ, ᱚᱱᱟ ᱟᱡᱚᱣᱟᱱ ᱟᱨ ᱱᱚᱜᱼᱚᱭ ᱵᱩᱞᱩᱝ ᱟᱨ ᱱᱚᱜᱼᱚᱭ ᱟᱫᱟ, ᱦᱮᱸ, ᱟᱨ ᱥᱚᱸᱯ, ᱦᱮᱸ, ᱚᱱᱟ ᱥᱚᱸᱯ, ᱚᱱᱟ ᱟᱡᱚᱣᱟᱱ ᱟᱨ ᱥᱚᱸᱯ ᱟᱨ ᱱᱚᱣᱟ ᱟᱫᱟ ᱟᱨ ᱵᱩᱞᱩᱝ, ᱚᱱᱟ ᱯᱩᱱᱭᱟᱹ ᱡᱤᱱᱤᱥ, ᱦᱮᱸ, ᱚᱱᱟ ᱯᱩᱱᱭᱟᱹ ᱡᱤᱱᱤᱥ ᱵᱟᱥ, ᱚᱱᱮ ᱡᱟᱦᱟᱸ ᱪᱟ ᱯᱟᱹᱛᱤ ᱵᱚ ᱞᱟᱜᱟᱣᱟ, ᱤᱱᱟᱹ ᱪᱟᱢᱚᱪ ᱛᱮ, ᱛᱟᱞᱟ ᱪᱟᱢᱚᱪ ᱠᱟᱛᱮ, ᱱᱤᱱᱤᱡ ᱱᱤᱱᱤᱡ ᱠᱟᱛᱮ ᱞᱟᱜᱟᱣ ᱠᱟᱛᱮ, ᱡᱮᱢᱚᱱ ᱥᱚᱸᱯ ᱤᱱᱟᱹᱜ ᱜᱟᱱ ᱟᱨ ᱟᱡᱚᱣᱟᱱ ᱤᱱᱟᱹᱜ ᱜᱟᱱ ᱟᱨ ᱦᱚᱯᱚᱱ ᱥᱟᱺᱦᱤᱡ ᱟᱫᱟ ᱴᱩᱠᱨᱟᱹ ᱠᱟᱛᱮ, ᱠᱚᱴᱮᱡ ᱠᱟᱛᱮ ᱵᱚ, ᱚᱱᱟ ᱵᱚᱱ ᱦᱮᱰᱮᱡ ᱢᱟ᱾ ᱚᱱᱟ ᱵᱮᱥ ᱦᱮᱰᱮᱡ ᱞᱮᱱᱠᱷᱟᱱ ᱜᱮ, ᱨᱚᱝ ᱠᱚ ᱵᱚᱫᱚᱞ ᱞᱮᱱᱠᱷᱟᱱ ᱜᱮ, ᱚᱱᱟᱨᱮ ᱱᱚᱣᱟ ᱵᱤᱴ ᱱᱩᱱ ᱠᱟᱹᱴᱤᱡ ᱵᱚ ᱞᱟᱜᱟᱣᱟᱜ ᱢᱟ᱾ ᱵᱤᱴ ᱱᱩᱱ ᱦᱚᱸ ᱤᱱᱟᱹ ᱦᱟᱞᱠᱟ ᱧᱚᱜ ᱵᱚ ᱞᱟᱜᱟᱣᱟ, ᱡᱟᱦᱟᱸ ᱞᱮᱠᱟ ᱟᱱᱟᱲ ᱠᱚᱵᱚ ᱞᱟᱜᱟᱣ ᱟᱠᱟᱜᱼᱟ᱾ ᱛᱚ ᱱᱚᱣᱟ ᱵᱤᱴ ᱱᱩᱱ ᱵᱚ ᱞᱟᱜᱟᱣ ᱠᱟᱛᱮ ᱟᱨ ᱢᱤᱫ ᱰᱚᱸᱰᱮᱠ ᱤᱭᱟᱹ ᱠᱟᱛᱮ ᱵᱚᱱ ᱟᱬᱜᱚᱭ ᱢᱟ᱾ ᱟᱨ ᱨᱮᱭᱟᱲ ᱞᱮᱱᱠᱷᱟᱱ, ᱡᱮ ᱨᱮᱭᱟᱲ ᱩᱛᱟᱹᱨ ᱦᱚᱸ ᱵᱟᱝᱟ, ᱤᱱᱟᱹ ᱩᱨᱜᱩᱢ ᱧᱚᱜ, ᱡᱟᱦᱟᱸᱭ ᱦᱚᱲ ᱚᱱᱠᱟ ᱚᱥᱩᱵᱤᱫᱷᱟᱜ ᱠᱟᱱ ᱛᱟᱵᱚᱱᱟᱭ, ᱩᱱᱤ ᱱᱚᱣᱟ ᱩᱨᱜᱩᱢ ᱩᱨᱜᱩᱢ ᱵᱚᱱ ᱧᱩᱣᱟᱭ ᱢᱟ᱾ ᱩᱨᱜᱩᱢ ᱩᱨᱜᱩᱢ ᱵᱚᱱ ᱧᱩᱣᱟᱭ ᱠᱷᱟᱱ ᱜᱮ ᱡᱟᱦᱟᱸ ᱛᱤᱱᱟᱹᱜ ᱜᱮ ᱩᱱᱤ ᱞᱟᱡ ᱯᱷᱩᱞᱟᱹᱣ ᱛᱮ, ᱞᱟᱡ ᱯᱷᱩᱞᱟᱹᱣ ᱛᱮ ᱥᱮ ᱜᱮᱥᱴᱨᱤᱠ ᱨᱮᱱᱟᱜ ᱞᱚᱪᱷᱚᱱ ᱛᱮ ᱩᱱᱟᱹᱜ ᱩᱴᱯᱚᱴᱚᱝ ᱮ ᱵᱩᱡᱷᱟᱹᱣᱮᱫᱼᱟᱭ᱾ ᱡᱟᱦᱟᱸ ᱮᱱᱠᱷᱟᱱ ᱜᱮ ᱱᱚᱣᱟ ᱱᱩᱥᱠᱟᱭ ᱧᱩ ᱠᱟᱜ ᱥᱮ ᱛᱩᱨᱟᱱᱛ, ᱢᱟᱱᱮ ᱟᱹᱰᱤ ᱞᱟᱜᱮ, ᱦᱮᱸ, ᱟᱹᱰᱤ ᱞᱟᱜᱮ ᱟᱨᱟᱢᱮ ᱵᱩᱡᱷᱟᱹᱣᱟᱭ ᱥᱚᱸᱜᱮ ᱫᱷᱟᱨᱟ ᱜᱮ᱾ ᱟᱨ ᱤᱱᱟᱹ ᱧᱩᱢ ᱛᱮ ᱟᱨᱚ ᱟᱫᱷᱟ ᱜᱷᱚᱱᱴᱟ, 1 ᱜᱷᱚᱱᱴᱟ ᱯᱚᱨ ᱟᱨ ᱫᱷᱟᱣ ᱜᱮ ᱱᱚᱝᱠᱟ ᱜᱮ ᱧᱩᱣᱟᱭ ᱵᱤᱱ, ᱛᱟᱦᱞᱮ ᱨᱟᱛ ᱵᱤᱨᱟᱹᱛ ᱧᱤᱫᱟᱹ ᱟᱫᱚ ᱱᱚᱝᱠᱟ ᱚᱥᱩᱵᱤᱫᱷᱟ ᱦᱚᱸ ᱵᱟᱭ ᱦᱩᱭᱩᱜᱼᱟ ᱟᱨ ᱧᱤᱫᱟᱹ ᱧᱩᱛᱟᱹ ᱰᱟᱠᱛᱟᱨ ᱚᱲᱟᱜ ᱦᱚᱸ ᱵᱟᱭ ᱫᱟᱹᱲ ᱦᱩᱭᱩᱜᱼᱟ᱾ ᱱᱚᱣᱟ ᱱᱩᱥᱠᱟ ᱵᱚᱱ ᱵᱮᱵᱚᱦᱟᱨ ᱢᱟ ᱛᱟᱦᱞᱮ᱾ ᱛᱚ ᱢᱟ ᱮᱱᱠᱷᱟᱱ ᱱᱚᱣᱟ ᱤᱧᱟᱹᱜ ᱵᱷᱤᱰᱤᱭᱳ ᱧᱮᱞ ᱯᱩᱨᱟᱹᱣ ᱨᱮᱱᱟᱜ ᱟᱯᱮ ᱴᱷᱮᱱ ᱤᱧᱟᱹᱜ ᱟᱹᱰᱤ ᱟᱹᱰᱤ ᱥᱟᱨᱦᱟᱣ᱾ ᱦᱮᱸ, ᱛᱚ ᱢᱟ ᱮᱱᱠᱷᱟᱱ ᱛᱮᱦᱮᱧ ᱞᱮᱠᱟ ᱛᱮᱫᱚ ᱱᱤᱝᱠᱟᱹ ᱜᱮ, ᱡᱚᱦᱟᱨ᱾